ᱛᱚ ᱠᱩᱲᱤ ᱠᱩᱲᱤ ᱠᱷᱚᱱ ᱜᱮ ᱜᱩᱣᱟᱹ ᱠᱷᱩᱲ ᱠᱚ ᱜᱟᱥᱟᱜ ᱠᱟᱱᱟ᱾ ᱛᱤᱱᱟᱹᱜ ᱠᱩᱲᱤ ᱜᱮᱭᱟ ᱧᱮᱞᱮ ᱯᱮ, ᱟᱨ ᱜᱩᱣᱟᱹ ᱠᱷᱩᱲ ᱠᱤᱨᱤᱧᱮ ᱦᱮᱡ ᱟᱠᱟᱱᱟ᱾ ᱰᱟᱴᱟ ᱦᱚᱸ ᱛᱟᱭ ᱵᱟᱭ ᱨᱟᱹᱯᱩᱫ ᱟᱠᱟᱱᱟ, ᱟᱨ ᱜᱩᱣᱟᱹ ᱠᱷᱩᱲᱮ ᱜᱟᱥᱟᱜ ᱠᱟᱱᱟ᱾ ᱪᱮᱫ ᱥᱩᱠ? ᱰᱟᱴᱟ ᱵᱟᱭ ᱨᱟᱹᱯᱩᱫ ᱟᱠᱟᱱ ᱨᱮᱦᱚᱸ ᱵᱮᱥ ᱢᱚᱡᱟ ᱵᱟᱭ ᱵᱩᱡᱷᱟᱹᱜ ᱠᱟᱱᱟ᱾ ᱵᱚᱨᱚᱲ ᱜᱮᱢ ᱵᱩᱡᱷᱟᱹᱣᱮᱜᱼᱟ? ᱟᱹᱰᱤ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱡᱟᱹᱯᱩᱫ ᱠᱚᱫᱚ ᱯᱟᱞᱮᱫ ᱛᱮ ᱯᱷᱟᱫᱟᱭᱮᱜᱼᱟ ᱛᱟᱵᱚ, ᱛᱮᱦᱮᱧ ᱫᱚ ᱛᱮᱨᱮᱝ ᱛᱮᱨᱮᱝ ᱮ ᱥᱤᱛᱩᱝ ᱮᱜᱼᱟ᱾ ᱟᱨ ᱱᱤᱛᱚᱝ ᱫᱚ ᱨᱩᱣᱟᱹᱲ ᱠᱟᱱᱟᱞᱤᱧ ᱚᱲᱟᱜ ᱛᱮ᱾ ᱱᱮᱜᱼᱮ ᱱᱤᱱᱟᱹᱜ ᱜᱮ ᱛᱟᱹᱞᱤᱧ ᱵᱮᱰᱤᱝ ᱵᱚᱥᱛᱨᱚ ᱫᱚ᱾ ᱵᱟᱝᱟ, ᱦᱳᱭ, ᱚᱲᱟᱜ ᱜᱮ ᱚᱸᱰᱮ ᱦᱚᱸ᱾ ᱨᱟᱭᱨᱚᱝᱯᱩᱨ ᱛᱮᱞᱤᱧ ᱨᱩᱣᱟᱹᱲ ᱠᱟᱱᱟ ᱛᱟᱵᱚ᱾ ᱢᱤᱫᱴᱟᱜ ᱵᱚᱥ ᱫᱚᱞᱤᱧ ᱯᱟᱨᱚᱢ ᱦᱚᱪᱚ ᱠᱮᱜᱼᱟ, ᱢᱟᱲᱟᱝ ᱟᱜ ᱫᱚ 7:30 ᱵᱟᱡᱮ᱾ ᱱᱤᱛᱚᱜ ᱫᱚ ᱞᱚᱠᱷᱢᱤ ᱵᱚᱥ ᱱᱟᱦᱟᱜ ᱞᱤᱧ ᱴᱟᱨᱜᱮᱴ ᱟᱠᱟᱜᱼᱟ᱾ ᱞᱚᱠᱷᱢᱤ ᱵᱚᱥ ᱛᱮ ᱪᱟᱞᱟᱜ ᱟᱹᱞᱤᱧ ᱟᱛᱨᱟ, ᱟᱨ ᱚᱱᱛᱮ ᱠᱷᱚᱱ ᱱᱟᱦᱟᱜ ᱨᱟᱭᱨᱚᱝᱯᱩᱨ ᱞᱤᱧ ᱪᱟᱞᱟᱜᱼᱟ᱾ ᱟᱨ ᱨᱟᱭᱨᱚᱝᱯᱩᱨ ᱛᱟᱵᱚ ᱵᱟᱭ ᱥᱮᱴᱮᱨ ᱩᱛᱟᱹᱨᱚᱜ ᱠᱟᱱᱟ ᱱᱚᱛᱮᱱᱟᱜ ᱞᱚᱠᱷᱢᱤ ᱵᱚᱥ, ᱠᱚᱱᱛᱚ ᱫᱷᱟᱹᱨᱤᱡ ᱜᱮ ᱥᱮᱴᱮᱨᱚᱜ ᱠᱟᱱᱟ᱾ ᱛᱚ ᱚᱸᱰᱮ ᱫᱷᱟᱹᱨᱤᱡ ᱱᱟᱦᱟᱜ ᱞᱤᱧ ᱪᱟᱞᱟᱜᱼᱟ 5 ᱴᱟᱠᱟ ᱛᱮ, ᱦᱟᱱᱛᱮ ᱱᱟᱦᱟᱜ 10 ᱴᱟᱠᱟ ᱜᱟᱱ ᱞᱤᱧ ᱠᱷᱚᱨᱪᱟ ᱜᱚᱫ ᱠᱟᱜᱼᱟ, ᱥᱮᱴᱮᱨ ᱜᱚᱫᱚᱜ ᱟᱹᱞᱤᱧ᱾ ᱟᱨ ᱵᱟᱹᱵᱩ ᱱᱚᱛᱮ ᱨᱮ ᱨᱮᱰᱤ ᱟᱠᱟᱱᱟ᱾ ᱦᱟᱭ ᱢᱮ ᱵᱟᱝ᱾ ᱦᱟᱭ᱾ ᱡᱚᱦᱟᱨ ᱜᱮ᱾ ᱡᱚᱦᱟᱨ ᱜᱮ᱾ ᱥᱟᱱᱟᱢ ᱠᱚ᱾ ᱦᱮᱞᱤᱠᱚᱯᱴᱟᱨ ᱡᱩᱛᱨᱟᱹᱣ ᱮᱫ ᱟᱢ? ᱛᱮᱦᱮᱧᱟᱜ ᱦᱮᱞᱤᱠᱚᱯᱴᱟᱨ ᱡᱩᱛᱨᱟᱹᱣ᱾ ᱪᱚᱯᱚᱞ ᱫᱚ ᱛᱟᱭ, ᱚᱱᱮ ᱚᱱᱠᱟ ᱠᱟᱹᱢᱤ ᱛᱟᱹᱵᱤᱱ᱾ ᱢᱟᱥᱮ ᱱᱟᱦᱟᱜ ᱱᱤᱛᱚᱜ ᱜᱟᱹᱰᱤ ᱦᱮᱡ ᱠᱚᱜ ᱠᱷᱟᱱ ᱦᱩᱱᱟᱹᱝ ᱦᱚᱵᱚᱨ ᱟᱠᱟᱫᱮᱭᱟᱭ᱾ ᱵᱟᱹᱵᱩᱣᱟᱜ ᱦᱮᱞᱤᱠᱚᱯᱴᱟᱨ ᱧᱮᱞ ᱯᱮ᱾ ᱦᱟᱱᱮ, ᱦᱟᱱᱮ ᱢᱤᱫᱴᱟᱝ᱾ ᱦᱳᱭ ᱵᱟ᱾ ᱛᱟᱦᱞᱮ ᱥᱟᱹᱲᱤ ᱟᱠᱟᱱᱟᱭ ᱯᱩᱨᱟᱹ᱾ ᱟᱨ ᱱᱟᱣᱟ ᱡᱩᱛᱟ ᱛᱟᱭ ᱵᱟᱪᱮ? ᱦᱳᱭ᱾ ᱦᱟᱭ ᱧᱚᱜ ᱟᱠᱚ ᱢᱮ᱾ ᱦᱳᱭ᱾ ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱹᱰᱤ ᱱᱟᱯᱟᱭ ᱜᱮ ᱢᱮᱱᱟᱜ ᱞᱮᱭᱟ᱾ ᱵᱟᱝᱟ, ᱢᱮᱛᱟ ᱠᱚ ᱢᱮ, ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱱᱟᱯᱟᱭ ᱨᱮ ᱛᱟᱦᱮᱱ ᱯᱮ᱾ ᱱᱟᱯᱟᱭ ᱨᱮ ᱛᱟᱦᱮᱱ ᱯᱮ᱾ ᱠᱷᱟᱹᱡᱟᱹᱲᱤ ᱡᱚᱢ ᱯᱮ᱾ ᱠᱷᱟᱹᱡᱟᱹᱲᱤ ᱡᱚᱢ ᱯᱮ᱾ ᱤᱧ ᱞᱮᱠᱟ ᱢᱚᱴᱟᱜ ᱯᱮ᱾ ᱱᱚᱛᱮ ᱨᱮ ᱟᱭᱳ ᱫᱚ ᱦᱩᱲᱩᱭ ᱦᱮᱰᱮᱡ ᱞᱟᱹᱜᱤᱫ ᱪᱚᱸᱫᱟ ᱟᱠᱟᱫᱼᱟ᱾ ᱦᱩᱲᱩ ᱦᱮᱰᱮᱡ ᱠᱚ ᱪᱟᱹᱞᱩ ᱟᱠᱟᱱᱟ ᱛᱟᱵᱚ᱾ ᱫᱟᱜ ᱠᱚ ᱯᱮᱨᱮᱡᱮᱜᱼᱟ᱾ ᱦᱤᱡᱩᱜ ᱟᱹᱧ᱾ ᱦᱮᱸ, ᱡᱷᱤ ᱦᱚᱸ, ᱢᱚᱴᱤ ᱡᱷᱤ ᱦᱚᱸ᱾ ᱡᱚᱦᱟᱨ ᱦᱚᱴᱚ ᱢᱮ, ᱡᱚᱦᱟᱨ ᱦᱚᱴᱚ ᱢᱮ, ᱢᱚᱴᱤ ᱡᱷᱤ᱾ ᱢᱟ, ᱡᱚᱦᱟᱨ ᱟᱭ ᱢᱮ, ᱦᱩᱰᱤᱧ ᱡᱚᱦᱟᱨ ᱟᱭ ᱢᱮ, ᱢᱟ᱾ ᱡᱚᱦᱟᱨ ᱟᱭ ᱢᱮ᱾ ᱡᱚᱦᱟᱨ ᱜᱮ᱾ ᱡᱚᱦᱟᱨ, ᱡᱚᱦᱟᱨ ᱛᱮ ᱵᱟᱠᱷᱟᱱ ᱜᱟᱹᱰᱤ ᱠᱚᱞᱟᱝ ᱯᱟᱨᱚᱢ ᱦᱚᱪᱚᱭᱟ᱾ ᱦᱤᱡᱩᱜ ᱢᱮ ᱞᱚᱜᱚᱱ᱾ ᱦᱟᱲᱟᱢ ᱵᱟ ᱢᱟ ᱵᱟᱹᱱᱩᱜ ᱮᱭᱟ᱾ ᱫᱤᱱ ᱫᱤᱱ ᱛᱮ ᱛᱟᱵᱚ ᱥᱚᱠᱛᱚ ᱥᱮᱬᱟᱜ ᱠᱟᱱᱟ ᱱᱚᱣᱟ ᱚᱥᱳᱠ ᱫᱟᱨᱮ᱾ ᱱᱚᱜᱼᱚ ᱱᱚᱝᱠᱟ ᱱᱤᱭᱟᱹ ᱫᱷᱟᱣ ᱥᱟᱜᱮᱱ ᱟᱠᱟᱱᱟ ᱪᱮᱫ ᱞᱮᱠᱟ᱾ ᱯᱩᱨᱟᱹ ᱛᱟᱡᱟ᱾ ᱢᱟ, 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 ᱫᱮᱡ ᱫᱟᱲᱮᱭᱟᱜ ᱠᱟᱱᱟ ᱥᱮ ᱵᱟᱝ? ᱚᱲᱮᱡ ᱮᱱᱟ? ᱢᱟ ᱜᱚ, ᱯᱮᱱᱴ ᱛᱟᱭ ᱚᱲᱮᱡ ᱮᱱᱟ᱾ ᱵᱟᱭ ᱚᱲᱮᱡ ᱟᱠᱟᱱᱟ ᱵᱟᱝ? ᱫᱚᱠᱟᱱ? ᱵᱟᱭ ᱚᱲᱮᱡ ᱟᱠᱟᱱᱟ, ᱫᱚᱠᱟᱱ᱾ ᱛᱚ ᱠᱩᱲᱤ ᱠᱩᱲᱤ ᱠᱷᱚᱱ ᱜᱮ ᱜᱩᱣᱟᱹ ᱠᱷᱩᱲ ᱠᱚ ᱜᱟᱥᱟᱜ ᱠᱟᱱᱟ᱾ ᱛᱤᱱᱟᱹᱜ ᱠᱩᱲᱤ ᱜᱮᱭᱟ ᱧᱮᱞᱮ ᱯᱮ, ᱟᱨ ᱜᱩᱣᱟᱹ ᱠᱷᱩᱲ ᱠᱤᱨᱤᱧᱮ ᱦᱮᱡ ᱟᱠᱟᱱᱟ᱾ ᱰᱟᱴᱟ ᱦᱚᱸ ᱛᱟᱭ ᱵᱟᱭ ᱨᱟᱹᱯᱩᱫ ᱟᱠᱟᱱᱟ, ᱜᱩᱣᱟᱹ ᱠᱷᱩᱲᱮ ᱜᱟᱥᱟᱜ ᱠᱟᱱᱟ᱾ ᱪᱮᱫ ᱥᱩᱠ? ᱰᱟᱴᱟ ᱵᱟᱭ ᱨᱟᱹᱯᱩᱫ ᱟᱠᱟᱱ ᱨᱮᱦᱚᱸ ᱵᱮᱥ ᱢᱚᱡᱟ ᱵᱟᱭ ᱵᱩᱡᱷᱟᱹᱜ ᱠᱟᱱᱟ᱾ ᱵᱚᱨᱚᱲ ᱜᱮᱢ ᱵᱩᱡᱷᱟᱹᱣᱮᱜᱼᱟ? ᱟᱹᱰᱤ ᱫᱤᱱ ᱯᱚᱨᱮ ᱤᱧᱟᱹᱜ ᱵᱷᱤᱰᱤᱭᱳ ᱨᱮ ᱥᱟᱢᱵᱟᱣ ᱮᱱᱟ, ᱟᱹᱰᱤ ᱫᱤᱱ ᱯᱚᱨᱮ᱾ ᱫᱮᱞᱟ ᱵᱟ᱾ ᱟᱹᱰᱤ ᱢᱩᱥᱠᱤᱞ ᱛᱮᱞᱤᱧ ᱥᱮᱴᱮᱨ ᱮᱱᱟ ᱛᱟᱵᱚ ᱚᱲᱟᱜ ᱛᱮ᱾ ᱪᱮᱫ ᱵᱷᱤᱲ ᱞᱚᱠᱷᱢᱤ ᱵᱚᱥ ᱵᱟᱵᱟ, ᱛᱮᱦᱮᱧ ᱚᱱᱟ ᱥᱩᱵᱷᱚᱫᱨᱟ ᱡᱳᱡᱚᱱᱟ ᱨᱮᱭᱟᱜ ᱟᱥᱟᱨ ᱠᱟᱱᱟ ᱛᱟᱵᱚ᱾ ᱮᱠ ᱛᱚ ᱥᱩᱵᱷᱚᱫᱨᱟ ᱡᱳᱡᱚᱱᱟ ᱨᱮᱭᱟᱜ ᱟᱥᱟᱨ ᱠᱟᱱᱟ, ᱮᱠ ᱛᱚ ᱛᱮᱦᱮᱧ ᱵᱩᱫᱷᱵᱟᱨ ᱠᱟᱱᱟ, ᱵᱩᱫᱷᱵᱟᱨ ᱦᱟᱴ ᱠᱚ ᱦᱤᱡᱩᱜ ᱠᱟᱱᱟ ᱟᱞᱮ ᱠᱚᱪᱟ ᱨᱮᱱ᱾ ᱯᱩᱨᱟᱹ ᱨᱮᱰᱮᱫ ᱯᱮᱰᱮᱫ ᱡᱟᱦᱟᱸ ᱞᱮᱠᱟᱢ ᱛᱤᱸᱜᱩ ᱟᱠᱟᱱᱟ ᱚᱱᱠᱟ ᱜᱮ ᱢᱤᱫᱴᱟᱝ ᱡᱟᱸᱜᱟ ᱦᱚᱸ ᱵᱟᱢ ᱞᱟᱲᱟᱣ ᱫᱟᱲᱮᱭᱟᱜᱼᱟ᱾ ᱟᱨ ᱦᱚᱧᱦᱟᱨᱤᱧ ᱠᱚᱠᱚ ᱫᱮᱡ ᱞᱮᱱᱟ ᱛᱟᱵᱚ, ᱵᱟᱨ ᱦᱚᱲ ᱠᱤᱱ ᱫᱮᱡ ᱞᱮᱱᱟ᱾ ᱟᱫᱚ ᱱᱚᱜᱼᱚᱭ ᱵᱟᱨ ᱯᱮ ᱵᱤᱛᱟᱹ ᱜᱮ ᱵᱟᱞᱮ ᱡᱚᱯᱚᱴᱮᱫ ᱠᱟᱱᱟ, ᱚᱱᱮ ᱚᱱᱠᱟ ᱞᱮ ᱛᱤᱸᱜᱩ ᱞᱮᱱᱟ᱾ ᱟᱨ ᱜᱟᱹᱰᱤ ᱠᱚᱨᱮ ᱫᱚ ᱛᱟᱵᱚ ᱜᱟᱱᱚᱜ ᱜᱮᱭᱟ, ᱟᱨ ᱵᱷᱤᱲ ᱨᱮᱢᱟ ᱪᱮᱫ ᱮᱢ ᱪᱤᱠᱟᱹ ᱩᱛᱟᱹᱨᱟ? ᱟᱹᱞᱤᱧ ᱢᱟᱲᱟᱝ ᱞᱤᱧ ᱫᱮᱡ ᱞᱮᱱᱟ, ᱛᱟᱨᱯᱚᱨᱮ ᱠᱚ ᱫᱮᱡ ᱮᱱᱟ᱾ ᱟᱨ ᱩᱱᱠᱩ ᱦᱚᱸ, ᱟᱨ ᱜᱟᱹᱰᱤ ᱵᱟᱹᱱᱩᱜᱼᱟ, ᱜᱟᱹᱰᱤ ᱢᱮᱱᱟᱜᱼᱟ ᱛᱚ ᱴᱟᱭᱤᱢ ᱨᱮ ᱞᱮᱴ ᱜᱮᱭᱟ ᱚᱱᱟ ᱜᱟᱹᱰᱤ, ᱛᱚ ᱚᱱᱮ ᱚᱱᱠᱟ ᱛᱟᱵᱚ ᱦᱮᱡ ᱮᱱᱟᱞᱮ᱾ ᱯᱩᱨᱟᱹ ᱢᱤᱫ ᱵᱟᱨ ᱵᱤᱛᱟᱹ ᱜᱮ ᱵᱟᱞᱮ ᱡᱚᱯᱚᱴᱮᱫ ᱞᱮᱱᱟ, ᱚᱱᱠᱟ ᱛᱤᱸᱜᱩ ᱠᱟᱛᱮ ᱞᱮ ᱦᱮᱡ ᱞᱮᱱᱟ, ᱦᱮᱡ ᱮᱱᱟᱞᱮ᱾ ᱟᱫᱚ ᱢᱮᱱᱮᱫ ᱠᱚ ᱜᱟᱹᱰᱤ ᱨᱮᱫᱚ ᱜᱟᱱᱚᱜ ᱜᱮᱭᱟ᱾ ᱟᱫᱚ ᱚᱱᱮ ᱛᱟᱵᱚ ᱟᱹᱰᱤ ᱚᱵᱚᱥᱛᱟ ᱛᱮᱞᱮ ᱥᱮᱴᱮᱨ ᱦᱩᱭᱱᱟ᱾ ᱟᱨ ᱥᱮᱴᱮᱨ ᱠᱟᱛᱮ ᱡᱚᱜ ᱵᱟᱲᱟ ᱠᱚᱫᱚ ᱵᱟᱹᱧ ᱡᱚᱜ ᱵᱟᱲᱟ ᱟᱠᱟᱫᱼᱟ᱾ ᱱᱤᱛᱚᱜ ᱴᱟᱭᱤᱢ ᱦᱩᱭ ᱟᱠᱟᱱᱟ, ᱵᱟᱹᱵᱩ ᱥᱠᱩᱞᱤᱧ ᱤᱫᱤ ᱦᱚᱴᱚ ᱠᱟᱭᱟ᱾ ᱟᱨ ᱤᱥᱤᱱ ᱠᱚᱦᱚᱸ ᱱᱟᱦᱟᱜ ᱵᱟᱹᱞᱤᱧ ᱤᱥᱤᱱ ᱟᱠᱟᱫᱼᱟ, ᱚᱲᱟᱜ ᱠᱷᱚᱱ ᱜᱮ ᱠᱚᱢ ᱫᱷᱟᱨᱟ ᱞᱤᱧ ᱡᱚᱢ ᱛᱚᱨᱟ ᱟᱠᱟᱫᱼᱟ᱾ ᱟᱨ ᱱᱩᱭ ᱯᱩᱨᱟᱹ ᱵᱷᱩᱞᱟᱹᱣ ᱵᱷᱩᱞᱟᱹᱣ ᱛᱮ ᱥᱠᱩᱞᱤᱧ ᱤᱫᱤ ᱦᱚᱴᱚ ᱠᱟᱭᱟ᱾ 3-4 ᱫᱤᱱ ᱵᱚᱱᱫ ᱮᱱᱟ ᱥᱠᱩᱞ, ᱦᱤᱲᱤᱧᱟᱭ ᱱᱟᱦᱟᱜ᱾ ᱫᱩᱞᱟᱹᱲ ᱫᱩᱞᱟᱹᱲ ᱧᱚᱜ ᱛᱮ, ᱛᱮᱞ ᱢᱟᱹᱞᱤᱥ ᱧᱚᱜ ᱟᱛᱮ ᱤᱧ ᱤᱫᱤ ᱦᱚᱴᱚ ᱠᱟᱭ ᱠᱟᱱᱟ᱾ ᱵᱟᱭ ᱪᱟᱞᱟᱜ ᱥᱟᱱᱟᱭᱮ ᱠᱟᱱᱟ, ᱛᱮᱦᱮᱧ ᱫᱚ ᱜᱟᱹᱲᱤᱭᱟᱜ ᱠᱟᱱᱟᱭ, ᱵᱟᱨᱥᱤᱧ ᱯᱮ ᱫᱤᱱ ᱪᱷᱩᱴᱤᱭᱮᱱᱟ ᱥᱮ᱾ ᱟᱨ ᱜᱤᱫᱽᱨᱟᱹ ᱠᱚ ᱪᱷᱩᱴᱤ ᱞᱮᱱᱠᱷᱟᱱ ᱥᱠᱩᱞ ᱠᱚ ᱵᱟᱨᱥᱤᱧ ᱯᱮ ᱫᱤᱱ, ᱛᱟᱭᱚᱢ ᱫᱚ ᱵᱟᱭ ᱪᱟᱞᱟᱜ ᱥᱟᱱᱟ ᱠᱚᱣᱟ, ᱱᱟᱣᱟᱜ ᱟᱠᱚ᱾ ᱟᱫᱚ ᱛᱮᱦᱮᱧ ᱫᱚ ᱱᱩᱭ ᱫᱚ ᱫᱩᱞᱟᱹᱲᱮ ᱠᱟᱹᱱᱟᱹᱧ, ᱢᱮᱛᱟᱭ ᱠᱟᱹᱱᱟᱹᱧ, ᱦᱚᱨᱦᱚ ᱢᱮᱭᱟᱹᱧ ᱫᱮᱞᱟ, ᱟᱨ ᱪᱟᱞᱟᱜ ᱟᱞᱟᱝ, ᱤᱧ ᱦᱚᱸ ᱚᱸᱰᱮ ᱛᱟᱦᱮᱱᱟᱹᱧ ᱟᱢ ᱥᱟᱶᱛᱮ ᱥᱠᱩᱞ ᱨᱮ᱾ ᱟᱨ ᱱᱟᱦᱟᱜ ᱜᱤᱫᱽᱨᱟᱹ ᱠᱚ ᱥᱟᱶ ᱮᱱᱮᱡ ᱡᱚᱝ ᱨᱮ ᱞᱟᱵᱟᱫᱷᱤᱭᱟᱹ ᱞᱮᱱᱠᱷᱟᱱ ᱛᱟᱭᱚᱢ ᱫᱚ ᱱᱟᱦᱟᱜ ᱤᱧ ᱵᱟᱹᱜᱤ ᱦᱚᱴᱚ ᱟᱭᱟ, ᱟᱨ ᱱᱚᱰᱮ ᱱᱟᱦᱟᱜ ᱤᱥᱤᱱ ᱵᱟᱲᱟ ᱦᱩᱭᱩᱜᱼᱟ᱾ ᱛᱚ ᱴᱷᱤᱠ ᱜᱮᱭᱟ ᱛᱟᱵᱚ, ᱪᱚᱞᱚ ᱱᱤᱛᱚᱝ ᱫᱚ ᱥᱠᱩᱞ ᱵᱚ ᱪᱟᱞᱟᱣ ᱞᱮᱱ ᱜᱮ᱾ ᱮ ᱵᱟ, ᱪᱚᱞᱚ, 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 ᱦᱤᱡᱩᱜ ᱢᱮ᱾ ᱵᱮᱜᱽ ᱠᱚᱫᱚᱧ ᱨᱮᱰᱤ ᱴᱷᱤᱠ ᱟᱠᱟᱫ ᱜᱮᱭᱟ᱾ ᱟᱥᱮ, ᱮᱭ, ᱵᱟᱦᱟᱱᱟ ᱰᱷᱮᱨᱚᱜ ᱠᱟᱱᱟ᱾ ᱪᱮᱫ ᱞᱮᱠᱟᱭ ᱫᱩᱲᱩᱵ ᱟᱠᱟᱱᱟ, ᱡᱮᱞᱩᱣᱟᱹ ᱯᱚᱴᱟᱜ᱾ ᱮ ᱵᱟ, ᱱᱚᱛᱮ ᱠᱚᱭᱚᱜ ᱢᱮᱥᱮ᱾ ᱮᱭ ᱥᱳᱱᱩ, ᱜᱩᱞᱩ, ᱤᱱᱟᱹᱜ ᱜᱮ ᱫᱟᱜ ᱠᱚᱫᱚ ᱫᱩᱞ ᱢᱮ, ᱤᱧ ᱱᱟᱜ ᱤᱧ ᱠᱟᱹᱢᱤᱭᱟ ᱚᱱᱟ ᱠᱚᱫᱚ᱾ ᱦᱚᱯᱚᱱ, ᱫᱮᱞᱟ, ᱫᱮᱞᱟ, ᱵᱟᱹᱜᱤᱭᱟᱢᱟᱹᱧ ᱵᱟᱠᱷᱟᱱ᱾ ᱟᱭᱤᱥᱠᱨᱤᱢ ᱱᱟᱜ ᱤᱧ ᱠᱤᱨᱤᱧ ᱟᱢᱟ ᱫᱤᱱᱟᱹᱢ, ᱪᱚᱠᱞᱮᱴ᱾ ᱱᱚᱜᱼᱚᱭ ᱛᱟᱵᱚ ᱦᱩᱲᱠᱟᱹ ᱪᱮ ᱪᱮᱫ ᱠᱚ ᱢᱮᱱᱟ, ᱦᱩᱲᱠᱟᱹ ᱴᱷᱮᱸᱜᱟ, ᱠᱚᱪᱟ ᱨᱮᱭᱟᱜ ᱦᱩᱲᱠᱟᱹ ᱴᱷᱮᱸᱜᱟ ᱪᱮ ᱪᱮᱫ ᱴᱷᱮᱸᱜᱟ ᱠᱚ ᱢᱮᱱᱟ᱾ ᱱᱚᱜᱼᱚᱭ ᱛᱟᱨᱟ ᱫᱚᱦᱚ ᱟᱠᱟᱫ ᱞᱤᱧᱟᱹ ᱠᱚ ᱟᱹᱞᱤᱧ ᱦᱚᱸ᱾ ᱱᱚᱣᱟ ᱥᱤᱞᱯᱤᱧ ᱫᱚ ᱦᱩᱲᱠᱟᱹ ᱴᱟᱭᱤᱯᱟᱜ ᱥᱮᱫᱟᱭ ᱥᱤᱞᱯᱤᱧ ᱠᱟᱱᱟ᱾ ᱱᱚᱣᱟ ᱫᱚ ᱯᱟᱴᱮᱫ ᱦᱩᱲᱠᱟᱹ ᱛᱮ ᱩᱛᱟᱹᱨ ᱚᱱᱠᱟ ᱥᱤᱥᱴᱮᱢ ᱟᱠᱟᱫᱼᱟ ᱠᱚ᱾ ᱵᱟᱹᱵᱩ ᱛᱟᱵᱚ ᱥᱠᱩᱞ ᱤᱫᱤ ᱚᱴᱚ ᱞᱮᱫᱮᱭᱟᱹᱧ, ᱟᱹᱜᱩ ᱠᱮᱫᱮᱭᱟᱹᱧ, 12ᱴᱟ ᱨᱮ ᱪᱷᱩᱴᱤᱭᱮᱱᱟ ᱠᱚ᱾ ᱟᱨ ᱱᱤᱛᱚᱜ ᱫᱚ ᱡᱟᱹᱯᱤᱫ ᱠᱮᱜᱼᱟᱭ ᱟᱡ ᱫᱚ, ᱟᱨ ᱤᱧ ᱫᱚ ᱫᱟᱠᱟ ᱩᱛᱩ ᱠᱚ ᱤᱥᱤᱱ ᱵᱟᱲᱟ ᱠᱮᱜᱼᱟᱹᱧ᱾ ᱟᱨ ᱛᱮᱦᱮᱧ ᱫᱚ ᱥᱚᱨᱴᱠᱟᱴ ᱫᱷᱟᱨᱟᱧ ᱩᱛᱩ ᱠᱮᱜᱼᱟ᱾ ᱛᱚ ᱦᱚᱞᱟ ᱪᱷᱳᱞᱟ ᱞᱤᱧ ᱟᱹᱜᱩ ᱛᱚᱨᱟ ᱞᱮᱜᱼᱟ ᱛᱟᱦᱮᱱ ᱚᱲᱟᱜ ᱠᱷᱚᱱ, ᱚᱱᱟ ᱠᱚᱜᱮ ᱟᱨ ᱟᱹᱞᱩ᱾ ᱞᱚᱞᱚ ᱢᱟᱹᱰᱤ ᱫᱟᱠᱟ ᱢᱟ ᱛᱟᱵᱚ ᱵᱟᱭ ᱥᱩᱜᱩᱜᱼᱟ, ᱚᱱᱟᱛᱮ ᱱᱟᱜ ᱤᱧ ᱟᱹᱬᱤᱡ ᱧᱚᱜ ᱟᱠᱟᱜᱼᱟ᱾ ᱟᱨ ᱱᱚᱣᱟ ᱩᱛᱩ ᱜᱮ ᱪᱷᱳᱞᱟ ᱟᱨ ᱟᱹᱞᱩ ᱜᱮ, ᱱᱚᱣᱟ ᱫᱚᱧ ᱨᱟᱥᱮ ᱟᱠᱟᱜᱼᱟ᱾ ᱱᱚᱣᱟ ᱫᱚ ᱵᱟᱹᱵᱩ ᱠᱩᱥᱤᱭᱟᱜᱼᱟᱭ ᱨᱟᱥᱮᱭᱟᱜ ᱫᱚ, ᱱᱚᱣᱟ ᱫᱚ ᱠᱚᱥᱟ ᱠᱟᱛᱮᱫ ᱠᱟᱹᱡ ᱤᱧ ᱚᱰᱚᱠ ᱟᱠᱟᱜᱼᱟ᱾ ᱱᱮᱜᱼᱮ ᱱᱤᱱᱟᱹᱜ ᱜᱮ ᱛᱟᱵᱚ ᱟᱭᱴᱮᱢ ᱫᱚ᱾ ᱟᱨ ᱚᱲᱟᱜ ᱠᱚ ᱥᱟᱯᱷᱟ ᱵᱟᱲᱟ ᱦᱩᱭᱱᱟ, ᱵᱟᱹᱴᱤ ᱞᱚᱴᱟ ᱡᱟᱦᱟᱸ ᱛᱤᱱᱟᱹᱜ ᱛᱟᱦᱮᱸ ᱠᱟᱱᱟ ᱛᱟᱵᱚ ᱜᱟᱥᱟᱣ ᱦᱩᱭᱱᱟ, ᱥᱟᱨᱜᱟ ᱠᱚᱠᱚ ᱪᱤᱠᱟ ᱮᱢᱟᱱ ᱠᱟᱜᱼᱟ ᱚᱱᱟᱛᱮ ᱛᱟᱵᱚ᱾ ᱟᱨ ᱞᱩᱜᱽᱲᱤ ᱠᱚ ᱠᱤᱪᱷᱩ ᱥᱟᱯᱷᱟ ᱦᱩᱭᱱᱟ, ᱯᱩᱨᱟᱹ ᱴᱟᱭ ᱴᱟᱭ ᱥᱤᱛᱩᱝ ᱟᱠᱟᱫᱼᱟᱭ᱾ ᱠᱷᱟᱱᱛᱟ ᱠᱚᱧ ᱛᱟᱥᱮ ᱞᱮᱫᱼᱟ ᱛᱟᱵᱚ, ᱟᱨ ᱡᱟᱹᱯᱩᱫ ᱛᱮ ᱯᱩᱨᱟᱹ ᱜᱩᱢᱟᱹ ᱜᱩᱢᱟᱹ ᱜᱮ ᱥᱚ ᱠᱟᱱ ᱛᱟᱦᱮᱸᱱᱟ, ᱵᱟᱡᱮ ᱜᱮ᱾ ᱚᱱᱟᱛᱮ ᱠᱷᱟᱱᱛᱟ ᱠᱚᱧ ᱛᱟᱥᱮ ᱞᱮᱫᱼᱟ, ᱞᱚᱞᱚ ᱧᱚᱜ ᱠᱮᱫᱟᱹᱧ᱾ ᱟᱨ ᱚᱱᱟ ᱠᱚ ᱦᱟᱹᱨ ᱵᱟᱲᱟ ᱠᱟᱛᱮ ᱤᱱᱟᱹᱜ ᱛᱮᱜᱮ ᱫᱟᱠᱟ ᱤᱥᱤᱱ ᱮᱱᱟ ᱛᱟᱵᱚ᱾ ᱱᱤᱛᱚᱜ ᱫᱚ ᱡᱚᱢ ᱧᱚᱜᱟᱹᱧ, ᱨᱮᱸᱜᱮᱡ ᱠᱤᱫᱤᱧᱟ ᱠᱟᱹᱢᱤ ᱠᱟᱹᱢᱤ ᱛᱮ᱾ ᱱᱤᱛᱚᱝ ᱫᱚ ᱵᱟᱹᱵᱩ ᱥᱟᱞᱟᱜ ᱠᱟᱹᱡ ᱛᱟᱵᱮᱱ ᱞᱤᱧ ᱡᱚᱢ ᱧᱚᱜᱮᱜᱼᱟ᱾ ᱟᱪᱪᱷᱟ ᱵᱟ, ᱱᱚᱣᱟ ᱯᱟᱥᱴᱟ ᱡᱚᱦᱟ ᱫᱚ ᱛᱟᱠᱚ ᱠᱷᱩᱞᱟᱹᱣ ᱟᱠᱟᱱᱟ᱾ ᱯᱩᱨᱟᱹ ᱦᱟᱹᱥᱩ, ᱱᱚᱛᱮ ᱠᱚ ᱦᱟᱹᱥᱩᱧ ᱠᱟᱱᱟ᱾ ᱫᱮᱠᱷᱚ, ᱞᱩᱛᱩᱨ ᱠᱚ ᱟᱹᱰᱤ ᱠᱚᱥᱴᱚ᱾ ᱟᱡ ᱦᱚᱸ᱾ ᱤᱧ ᱡᱟᱦᱟᱱᱟᱜ ᱦᱟᱹᱥᱩᱧᱟ, ᱟᱡ ᱦᱚᱸ ᱦᱟᱹᱥᱩᱭᱟ᱾ ᱟᱨ ᱛᱟᱵᱚ ᱱᱤᱛᱚᱜ ᱥᱩᱵᱷᱚᱫᱨᱟ ᱢᱟ ᱯᱚᱠᱟ ᱢᱟᱵᱚ ᱯᱚᱠᱟ ᱟᱠᱟᱜᱼᱟ᱾ ᱛᱚ ᱟᱹᱰᱤ ᱦᱚᱲᱟᱜ ᱜᱮ ᱦᱮᱡ ᱟᱠᱟᱱᱟ, ᱟᱹᱰᱤ ᱦᱚᱲᱟᱜ ᱜᱮ ᱵᱟᱭ ᱦᱮᱡ ᱟᱠᱟᱱᱟ᱾ ᱛᱚ ᱤᱧᱟᱹᱜ ᱫᱚ ᱱᱟᱦᱟᱜ ᱛᱟᱵᱚ ᱵᱟᱭ ᱦᱮᱡ ᱟᱠᱟᱱᱟ᱾ ᱟᱨ ᱦᱤᱡᱩᱜᱼᱟ ᱪᱮ ᱵᱟᱝ, ᱤᱧ ᱦᱚᱸ ᱱᱟᱦᱟᱜ ᱵᱟᱹᱧ ᱵᱟᱲᱟᱭᱟ᱾ ᱛᱚ ᱡᱷᱤ ᱛᱟᱠᱚᱣᱟᱜ, ᱦᱤᱞᱤ ᱛᱟᱠᱚᱣᱟᱜ ᱠᱚᱫᱚ ᱠᱤᱪᱷᱤ ᱜᱟᱱ ᱦᱮᱡ ᱟᱠᱟᱱᱟ᱾ ᱟᱨ ᱚᱠᱚᱭ ᱠᱚᱣᱟᱜ ᱛᱟᱵᱚ ᱦᱮᱡ ᱮᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱤᱧᱟᱹᱜ ᱫᱚ ᱵᱟᱭ ᱦᱮᱡ ᱟᱠᱟᱱᱟ᱾ ᱟᱨ ᱞᱟᱹᱭᱮᱫᱼᱟ ᱠᱚ 2000 ᱴᱤ ᱜᱟᱱ ᱨᱤᱡᱮᱠᱴ ᱟᱠᱟᱱᱟ᱾ ᱤᱧᱟᱹᱜ ᱦᱚᱸ ᱪᱮᱫ ᱱᱟᱦᱟᱜ ᱪᱤᱠᱟᱹ ᱟᱠᱟᱱᱟ, ᱤᱧ ᱦᱚᱸ ᱵᱟᱹᱧ ᱵᱟᱲᱟᱭᱟ᱾ ᱟᱞᱮ ᱥᱮᱫ ᱨᱮᱱ ᱫᱚ ᱠᱤᱪᱷᱤ ᱜᱟᱱ ᱧᱟᱢ ᱵᱟᱲᱟ ᱠᱮᱫ ᱜᱮᱭᱟ ᱠᱚ᱾ ᱟᱯᱮ ᱥᱮᱫ ᱛᱟᱵᱚ ᱪᱮᱫ ᱞᱮᱠᱟ, ᱧᱟᱢ ᱠᱮᱜᱼᱟ ᱯᱮ ᱪᱮ ᱵᱟᱝᱟ, ᱠᱚᱢᱮᱱᱴ ᱠᱟᱛᱮ ᱞᱟᱹᱭ ᱯᱮ᱾ ᱟᱨ 1 ᱴᱟᱠᱟ ᱡᱟᱦᱟᱸ ᱵᱷᱮᱡᱟ ᱞᱮᱫᱼᱟᱭ ᱛᱟᱵᱚ ᱨᱚᱵᱤᱵᱟᱨ ᱦᱤᱞᱳᱜ, ᱚᱱᱟ ᱠᱚ ᱡᱟᱦᱟᱸᱭ ᱴᱷᱮᱱ ᱦᱮᱡ ᱟᱠᱟᱱᱟ, ᱞᱟᱹᱭᱮᱫᱼᱟ ᱠᱚ, ᱩᱱᱠᱩ ᱴᱷᱮᱱ ᱜᱮ ᱯᱩᱭᱥᱟᱹ ᱦᱮᱡ ᱟᱠᱟᱱᱟ᱾ ᱟᱨ ᱥᱮᱠᱮᱱᱰ ᱫᱷᱟᱣ ᱛᱤᱥᱮ ᱟᱲᱟᱜᱟ ᱛᱟᱵᱚ? ᱟᱵᱚ ᱢᱟ ᱛᱟᱭᱚᱢ ᱫᱷᱟᱨᱟ ᱛᱮᱵᱚ ᱚᱱᱞᱟᱭᱤᱱ ᱟᱠᱟᱫᱼᱟ, 15 ᱛᱟᱹᱨᱤᱠᱷ ᱦᱤᱞᱳᱜ ᱤᱧ ᱚᱱᱞᱟᱭᱤᱱ ᱟᱠᱟᱫ ᱟᱹᱧ, ᱚᱱᱟᱛᱮ ᱯᱟᱞᱮᱱ ᱵᱟᱭ ᱥᱮᱴᱮᱨ ᱜᱚᱫ ᱫᱟᱲᱮᱭᱟᱫᱟ ᱪᱮ ᱨᱤᱡᱮᱠᱴ ᱮᱱᱟ, ᱚᱠᱚᱭ ᱵᱟᱲᱟᱭᱟ᱾ ᱥᱟᱭᱠᱮᱞ᱾ ᱟᱨ ᱛᱟᱵᱚ ᱟᱫᱷᱟ ᱡᱚᱱᱚᱥᱮᱵᱟ ᱠᱮᱱᱫᱨᱚ ᱵᱟᱞᱟ ᱫᱚ ᱯᱷᱤᱝᱜᱟᱨ ᱯᱨᱤᱱᱴ ᱠᱚ ᱦᱟᱛᱟᱣᱮᱫᱼᱟ, ᱟᱫᱷᱟ ᱡᱚᱱᱚᱥᱮᱵᱟ ᱠᱮᱱᱫᱨᱚ ᱵᱟᱞᱟ ᱫᱚ ᱯᱷᱤᱝᱜᱟᱨ ᱯᱨᱤᱱᱴ ᱵᱟᱠᱚ ᱦᱟᱛᱟᱣᱮᱫᱼᱟ᱾ ᱟᱨ ᱟᱫᱷᱟ ᱠᱚ ᱫᱚ ᱱᱚᱝᱠᱟ ᱯᱷᱚᱨᱢ ᱯᱷᱤᱞᱟᱯ ᱠᱟᱛᱮᱫ ᱤᱫᱤ ᱦᱚᱴᱚ ᱠᱟᱜ ᱠᱟᱱᱟ ᱠᱚ ᱡᱚᱱᱚᱥᱮᱵᱟ ᱠᱮᱱᱫᱨᱚ, ᱩᱱᱤ ᱡᱚᱱᱚᱥᱮᱵᱟ ᱠᱮᱱᱫᱨᱚ ᱵᱟᱞᱟ ᱚᱱᱞᱟᱭᱤᱱ ᱟᱠᱚ ᱠᱟᱱᱟᱭ᱾ ᱟᱫᱷᱟ ᱫᱚ ᱟᱞᱮ ᱡᱟᱦᱟᱸ ᱨᱮᱞᱮ ᱠᱚᱨᱟᱣ ᱠᱮᱜᱼᱟ, ᱚᱸᱰᱮ ᱫᱚ ᱯᱷᱤᱝᱜᱟᱨ ᱯᱨᱤᱱᱴ ᱦᱚᱪᱚ ᱠᱮᱫ ᱞᱮᱭᱟᱭ᱾ ᱟᱨ ᱟᱫᱷᱟ ᱠᱚ ᱢᱮᱱᱮᱫᱼᱟ, ᱟᱞᱮ ᱠᱚᱫᱚ ᱵᱟᱞᱮ ᱯᱷᱤᱝᱜᱟᱨ ᱯᱨᱤᱱᱴ ᱟᱠᱟᱫᱼᱟ᱾ ᱟᱫᱷᱟ ᱠᱚ ᱢᱮᱱᱮᱫᱼᱟ, ᱟᱞᱮ ᱫᱚ ᱚᱱᱞᱟᱭᱤᱱ ᱠᱮᱜᱼᱟ ᱞᱮ, ᱚᱱᱟ ᱨᱤᱥᱤᱯᱴ ᱦᱚᱸ ᱵᱟᱠᱚ ᱮᱢᱟᱫ ᱞᱮᱭᱟ᱾ ᱟᱨ ᱟᱞᱮ ᱢᱟᱠᱚ ᱮᱢᱟᱫ ᱞᱮᱭᱟ ᱛᱟᱵᱚ᱾ ᱟᱨᱦᱚᱸ ᱟᱫᱷᱟ ᱠᱚ ᱢᱮᱱᱮᱫᱼᱟ, ᱵᱮᱝᱠ ᱚᱞ ᱟᱛᱮᱱ, ᱡᱟᱦᱟᱸ ᱠᱤ, ᱡᱟᱦᱟᱸ ᱞᱮᱠᱟ state bank, bank of India, ᱚᱱᱠᱟ ᱚᱞ ᱟᱛᱮᱱ ᱟᱨᱦᱚᱸ ᱮᱠᱟᱣᱩᱱᱴ ᱱᱚᱢᱵᱚᱨ ᱞᱮ ᱚᱞ ᱟᱠᱟᱫᱼᱟ᱾ ᱟᱫᱷᱟ ᱠᱚ ᱢᱮᱱᱮᱫᱼᱟ, ᱟᱞᱮ ᱫᱚ ᱠᱷᱟᱹᱞᱤ state bank, bank of India, ᱚᱱᱠᱟ ᱜᱮᱞᱮ ᱚᱞ ᱟᱠᱟᱫᱼᱟ᱾ ᱤᱧ ᱦᱚᱸ ᱛᱟᱵᱚᱱ ᱚᱱᱠᱟ ᱜᱮᱠᱚ ᱞᱟᱹᱭᱟᱫᱤᱧᱟ, ᱤᱧ ᱦᱚᱸ ᱥᱴᱮᱴ ᱵᱮᱝᱠ ᱤᱧ ᱚᱞ ᱟᱠᱟᱫᱼᱟ, ᱮᱠᱟᱣᱩᱱᱴ ᱱᱚᱢᱵᱚᱨ ᱠᱚᱫᱚ ᱵᱟᱹᱧ ᱚᱞ ᱟᱠᱟᱫᱼᱟ᱾ ᱢᱟᱲᱟᱝ ᱡᱟᱦᱟᱸ ᱳᱰᱤᱭᱟ ᱛᱮ ᱯᱷᱤᱞᱟᱯ ᱞᱮᱫ ᱟᱹᱧ ᱛᱟᱦᱮᱱ, ᱚᱱᱟ ᱨᱮᱫᱚ ᱚᱞ ᱞᱮᱫ ᱟᱹᱧ ᱛᱟᱦᱮᱱ ᱮᱠᱟᱣᱩᱱᱴ ᱱᱚᱢᱵᱚᱨ ᱠᱚ᱾ ᱟᱫᱚ ᱢᱤᱫᱴᱟᱝ ᱵᱟᱹᱵᱩ ᱠᱚᱲᱟ ᱢᱮᱥᱮᱡᱽ ᱠᱮᱜᱼᱟᱭ ᱠᱚᱢᱮᱱᱴ ᱨᱮᱜᱮ, ᱱᱚᱣᱟ ᱵᱷᱤᱰᱤᱭᱳ ᱧᱮᱞ ᱟᱛᱮᱱ ᱜᱮ, ᱡᱮ ᱚᱱᱠᱟ ᱫᱚ ᱮᱠᱟᱣᱩᱱᱴ ᱱᱚᱢᱵᱚᱨ ᱫᱚ ᱟᱞᱚᱯᱮ ᱚᱞᱟ᱾ ᱥᱴᱮᱴ ᱵᱮᱝᱠ, ᱚᱠᱟ ᱵᱮᱝᱠ ᱨᱮ ᱛᱟᱯᱮ ᱮᱠᱟᱣᱩᱱᱴ ᱢᱮᱱᱟᱜᱼᱟ, ᱚᱱᱟ ᱜᱮ ᱚᱞ ᱯᱮ, ᱵᱮᱝᱠ ᱚᱯᱷ ᱤᱱᱰᱤᱭᱟ, ᱵᱟᱠᱷᱟᱱ ᱥᱴᱮᱴ ᱵᱮᱝᱠ, ᱵᱟᱠᱷᱟᱱ ᱜᱨᱟᱢᱤᱱ ᱵᱮᱝᱠ, ᱚᱱᱮ ᱚᱱᱠᱟ ᱛᱟᱵᱚ᱾ ᱛᱚ ᱦᱚᱞᱟ ᱢᱤᱫᱴᱟᱝ ᱡᱚᱴᱟᱣ ᱠᱩᱲᱤ ᱯᱷᱳᱱ ᱞᱮᱫᱼᱟ ᱛᱟᱵᱚᱱ, ᱢᱤᱛᱟᱹᱧ ᱠᱟᱱᱟ, "ᱮᱠᱟᱣᱩᱱᱴ ᱱᱚᱢᱵᱚᱨ ᱮᱢ ᱮᱢ ᱠᱟᱜᱼᱟ ᱥᱮ ᱵᱟᱝᱟ?" ᱵᱟᱝᱟ ᱢᱮᱛᱟᱭ ᱠᱟᱹᱱᱟᱹᱧ, ᱤᱧ ᱢᱟ ᱚᱱᱠᱟ ᱢᱟ ᱵᱟᱠᱚ ᱞᱟᱹᱭᱟᱹᱧ ᱠᱟᱱᱟ᱾ ᱟᱨ ᱡᱚᱱᱚ ᱥᱮᱵᱟ ᱠᱮᱱᱫᱨᱚ ᱵᱟᱞᱟ ᱡᱟᱦᱟᱸᱭ ᱟᱯᱞᱟᱭ ᱟᱹᱫᱤᱧᱟ, ᱩᱱᱤ ᱦᱚᱸ ᱵᱟᱭ ᱢᱮᱱᱮᱫᱼᱟ᱾ ᱠᱷᱟᱹᱞᱤ ᱡᱟᱦᱟᱸ ᱚᱱᱟ ᱯᱷᱤᱞᱟᱯ ᱟᱠᱟᱫ ᱟᱵᱚ ᱯᱷᱚᱨᱢ, ᱚᱱᱟ ᱜᱮ ᱫᱚᱨᱠᱟᱨᱚᱜ ᱠᱟᱱᱟ, ᱟᱨ ᱯᱷᱤᱝᱜᱟᱨ ᱯᱨᱤᱱᱴ᱾ ᱟᱨ ᱚᱠᱚᱭ ᱠᱚ ᱛᱟᱵᱚ ᱪᱮᱫ ᱞᱮᱠᱟ ᱯᱮ ᱵᱚᱠᱟᱣ ᱟᱠᱟᱫᱼᱟ, ᱱᱚᱣᱟ ᱥᱩᱵᱷᱚᱫᱨᱟ ᱡᱳᱡᱚᱱᱟ ᱢᱟᱜᱽᱱᱟ ᱛᱮ ᱯᱚᱭᱥᱟ ᱧᱟᱢᱚᱜ ᱠᱟᱱᱟ ᱥᱟᱹᱨᱤ, ᱠᱤᱱᱛᱩ ᱟᱹᱰᱤ ᱡᱳᱨᱮ ᱦᱚᱞᱚᱠᱚ ᱦᱚᱪᱚ ᱠᱟᱱᱟ᱾ ᱟᱨ ᱚᱠᱚᱭ ᱠᱚ ᱱᱟᱦᱟᱜ ᱛᱟᱵᱚ ᱯᱷᱤᱝᱜᱟᱨ ᱯᱨᱤᱱᱴ ᱟᱛᱮᱱ ᱯᱮ ᱯᱚᱠᱟᱣ ᱟᱠᱟᱫᱼᱟ ᱪᱮ ᱵᱟᱝ ᱯᱷᱤᱝᱜᱟᱨ ᱯᱨᱤᱱᱴ ᱟᱛᱮᱱ ᱯᱮ ᱯᱚᱠᱟᱣ ᱟᱠᱟᱫᱼᱟ, ᱟᱫᱷᱟ ᱫᱚᱠᱚ ᱢᱮᱱᱮᱫᱼᱟ ᱡᱮᱨᱚᱠᱥ ᱠᱚᱞᱮ ᱮᱢ ᱟᱠᱟᱫᱼᱟ, ᱟᱞᱮ ᱫᱚ ᱯᱟᱥᱵᱩᱠ ᱡᱮᱨᱚᱠᱥ ᱟᱨ ᱟᱫᱷᱟᱨ ᱡᱮᱨᱚᱠᱥ, ᱟᱞᱮ ᱢᱟ ᱚᱱᱟ ᱠᱚᱢᱟ ᱵᱟᱠᱚ ᱠᱚᱭ ᱞᱮᱫ ᱞᱮᱭᱟ, ᱠᱷᱟᱹᱞᱤ ᱚᱱᱟ ᱡᱟᱦᱟᱸ ᱚᱱᱟ ᱟᱫᱷᱟᱨ ᱦᱤᱥᱟᱹᱵ ᱛᱮ ᱚᱱᱟ ᱯᱷᱚᱨᱢ ᱯᱷᱤᱞᱟᱯ ᱚᱱᱠᱟ ᱜᱮ ᱠᱚᱨᱟᱣ ᱦᱩᱭ ᱟᱠᱟᱱᱟ᱾ ᱦᱳᱭ, ᱟᱢᱟᱜ ᱥᱟᱭᱠᱮᱞ ᱠᱚᱜᱮᱧ ᱫᱮᱠᱷᱟᱣ ᱵᱟᱲᱟ ᱫᱤᱱ ᱜᱮ, ᱦᱮᱸ ᱪᱮ᱾ ᱟᱨ ᱡᱟᱹᱥᱛᱤ ᱛᱟᱵᱚ ᱵᱟᱭ ᱜᱟᱯᱟᱞ ᱢᱟᱨᱟᱜ ᱥᱟᱱᱟᱧ ᱠᱟᱱᱟ, ᱛᱮᱦᱮᱧᱟᱜ ᱵᱷᱤᱰᱤᱭᱳ ᱱᱚᱝᱠᱟ ᱥᱚᱨᱴ ᱫᱷᱟᱨᱟ ᱜᱮ ᱫᱚᱦᱚᱭᱟᱵᱚ᱾ ᱟᱨᱦᱚᱸ ᱧᱟᱯᱟᱢ ᱟᱵᱚ ᱱᱟᱦᱟᱜ ᱱᱮᱠᱥᱴ ᱵᱞᱚᱜ ᱨᱮ᱾ ᱢᱟᱱᱮ ᱩᱞᱤ ᱫᱟᱜ ᱩᱫ ᱦᱚᱸ ᱥᱚᱠᱛᱚ ᱠᱚᱥᱴᱚ ᱵᱩᱡᱷᱟᱹᱜ ᱠᱟᱱᱟ, ᱟᱨ ᱜᱟᱯᱟᱞ ᱢᱟᱨᱟᱣ ᱠᱚᱦᱚᱸ ᱱᱚᱰᱮ ᱦᱤᱞᱟᱹᱜ ᱠᱟᱱᱟ ᱥᱮ ᱦᱟᱹᱥᱩᱭᱤᱧ ᱠᱟᱱᱟ ᱥᱚᱠᱛᱚ᱾ ᱟᱨ ᱱᱤᱛᱚᱜ ᱯᱮᱱ ᱠᱞᱤᱭᱟᱨ ᱠᱟᱜ ᱤᱧ ᱡᱚᱢ ᱧᱚᱜᱟ, ᱡᱚᱢ ᱵᱟᱲᱟ ᱧᱚᱜ ᱠᱟᱛᱮᱧ ᱡᱟᱦᱟᱱᱟᱜ ᱜᱮ᱾ ᱟᱨ ᱟᱹᱰᱤ ᱠᱚᱥᱴᱚ ᱵᱩᱡᱷᱟᱹᱜ ᱠᱟᱱᱟ, ᱛᱚ ᱢᱩᱥᱠᱤᱞ ᱜᱤᱧ ᱵᱩᱡᱷᱟᱹᱣ ᱥᱟᱭ ᱠᱮᱜᱼᱟ᱾ ᱢᱟᱱᱮ ᱡᱤᱞ ᱛᱮᱫ, ᱢᱟᱱᱮ ᱡᱤᱞ ᱴᱟᱰᱮ ᱟᱛᱮᱱ ᱢᱤᱫᱴᱟᱝ ᱡᱤᱞ ᱢᱤᱫᱴᱟᱝ ᱱᱚᱝᱠᱟ ᱪᱟᱦᱟᱵ ᱟᱠᱟᱱᱟ, ᱚᱱᱟ ᱵᱷᱤᱛᱟᱹᱨ ᱨᱮ ᱰᱟᱴᱟ ᱚᱢᱚᱱᱚᱜ ᱠᱟᱱᱟ᱾ ᱢᱟᱱᱮ ᱟᱹᱰᱤ ᱠᱚᱥᱴᱚ, ᱯᱩᱨᱟᱹ ᱚᱸᱰᱮ ᱫᱚ ᱵᱚᱛᱚᱨ ᱜᱮ ᱧᱮᱞᱚᱜ ᱠᱟᱱᱟ᱾ ᱴᱷᱤᱠ ᱜᱮᱭᱟ ᱛᱟᱵᱚ, ᱱᱚᱣᱟ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱥᱟᱱᱟᱢ ᱠᱚ ᱤᱧ ᱯᱟᱥᱴᱟ ᱥᱮᱫ ᱠᱷᱚᱱ ᱡᱚᱦᱟᱨ ᱜᱮ᱾ ᱟᱨ ᱪᱮᱫ ᱨᱟᱱ ᱠᱚ ᱵᱟᱲᱟᱭ ᱠᱷᱟᱱ ᱯᱮ, ᱵᱩᱞᱩᱝ ᱟᱨ ᱚᱱᱟ ᱛᱩᱲᱤ ᱥᱩᱱᱩᱢ ᱫᱚ ᱛᱟᱵᱚ ᱜᱷᱟᱥᱟᱣ ᱠᱮᱜ ᱟᱹᱧ, ᱠᱳᱞᱜᱮᱴ ᱠᱚᱛᱮᱧ ᱜᱷᱟᱥᱟᱣ ᱠᱮᱜᱼᱟ, ᱱᱟᱥᱮᱱᱟᱜ ᱟᱨᱟᱢ ᱵᱩᱡᱷᱟᱹᱜ ᱠᱟᱱᱟ, ᱛᱟᱭᱚᱢ ᱫᱚ ᱟᱨᱦᱚᱸ ᱦᱟᱹᱥᱩ ᱠᱟᱱ ᱜᱮᱭᱟ᱾